ᱟᱨ ᱛᱮᱦᱮᱧ ᱩᱱᱤᱧ ᱧᱮᱞ ᱠᱮᱫ ᱠᱚᱣᱟ, ᱱᱚᱛᱮ ᱫᱩᱫᱲᱩᱢ ᱠᱟᱱᱟ, ᱱᱚᱛᱮ ᱞᱟᱹᱭᱟ, "ᱫᱩ ᱟᱢ ᱯᱟᱹᱨᱤ ᱥᱮᱨᱮᱧ ᱟᱹᱜᱩᱭ ᱢᱮ", ᱱᱚᱛᱮ ᱱᱩᱭ ᱫᱩᱫᱲᱩᱢ ᱠᱟᱱᱟ, "ᱫᱩ ᱟᱢ ᱯᱟᱹᱨᱤ ᱥᱮᱨᱮᱧ ᱟᱹᱜᱩᱭ ᱢᱮ᱾" ᱪᱮᱫ ᱠᱟᱱᱟ 50-60,000 ᱛᱮᱯᱮ ᱵᱩᱞᱟᱹᱜ ᱠᱟᱱᱟ? ᱮᱠᱴᱟᱨ ᱵᱚᱱ ᱵᱮᱱᱟᱣ ᱮᱫᱟ ᱟᱨ ᱫᱤᱥᱚᱢ ᱫᱤᱥᱚᱢ ᱵᱚᱱ ᱫᱟᱬᱟᱱᱟ᱾ ᱛᱚ ᱟᱯᱮᱭᱟᱜ ᱵᱷᱮᱞᱩ ᱪᱮᱫ ᱠᱟᱱᱟ? 5 ᱜᱷᱚᱱᱴᱟ 2 ᱜᱷᱚᱱᱴᱟ ᱥᱮᱨᱮᱧ ᱞᱟᱹᱜᱤᱫ ᱛᱮ 5 ᱞᱟᱠᱷ ᱴᱟᱠᱟ ᱦᱟᱛᱟᱣᱟ᱾ ᱟᱯᱮ ᱢᱟ ᱚᱱᱟ 30,000, 40,000 ᱯᱮ ᱫᱚᱱ ᱵᱟᱲᱟᱭ ᱠᱟᱱᱟ᱾ ᱠᱟᱵᱷᱤ ᱜᱮ ᱟᱜᱮ ᱵᱟᱯᱮ ᱵᱟᱲᱦᱟᱣ ᱫᱟᱲᱮᱭᱟᱜᱼᱟ᱾ ᱠᱟᱵᱷᱤ ᱜᱮ ᱵᱟᱝ᱾ ᱤᱧ ᱞᱤᱠᱷ ᱠᱟᱛᱮ ᱤᱧ ᱮᱢᱟᱣᱟᱯᱮ ᱠᱟᱱᱟ ᱥᱟᱫᱟ ᱠᱟᱜᱚᱡᱽ ᱨᱮ᱾ ᱞᱮᱠᱤᱱ 50-60,000 ᱨᱮᱱᱟᱜ ᱚᱣᱠᱟᱛ ᱜᱮ ᱢᱮᱱᱟᱜᱼᱟ᱾ ᱚᱣᱠᱟᱛ 50-60,000 ᱯᱮ ᱦᱟᱛᱟᱣ ᱫᱟᱲᱮᱭᱟᱜᱼᱟ᱾ ᱟᱹᱰᱤ ᱡᱚᱦᱟᱨ ᱜᱮ ᱥᱟᱱᱟᱢ ᱠᱚ, ᱱᱤᱭᱟᱹ ANH news ᱵᱮᱨ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱪᱟᱨᱪᱟᱭᱟ ᱠᱤ ᱟᱵᱚ ᱥᱟᱱᱛᱟᱞ ᱥᱚᱢᱟᱡᱽ ᱨᱮᱱ ᱥᱟᱱᱛᱟᱞ ᱤᱱᱰᱟᱥᱴᱨᱤ ᱪᱮᱫ ᱞᱮᱠᱟᱛᱮ ᱞᱟᱛᱟᱨ ᱵᱟᱹᱭᱴᱷᱟᱹᱣ ᱪᱟᱞᱟᱜ ᱠᱟᱱᱟ, ᱫᱩᱲᱩᱵ ᱪᱟᱞᱟᱜ ᱠᱟᱱᱟ, ᱟᱜᱮ ᱵᱟᱝ ᱵᱟᱲᱦᱟᱣ ᱵᱚᱡᱟᱭ ᱞᱟᱛᱟᱨ ᱵᱟᱹᱭᱴᱷᱟᱹᱣ ᱪᱟᱞᱟᱜ ᱠᱟᱱᱟ, ᱫᱩᱲᱩᱵ ᱪᱟᱞᱟᱜ ᱠᱟᱱᱟ, ᱤᱱᱟᱹ ᱵᱟᱨᱮ ᱛᱮᱵᱚᱱ ᱜᱟᱞᱢᱟᱨᱟᱣᱟ᱾ ᱪᱮᱫ ᱠᱚ ᱠᱟᱨᱚᱱ ᱠᱟᱱᱟ ᱟᱨ ᱪᱮᱫ ᱠᱚ ᱠᱟᱨᱚᱱ ᱞᱟᱹᱭᱛᱮ ᱟᱵᱚ ᱥᱚᱢᱟᱡᱽ ᱛᱟᱞᱟᱨᱮ ᱟᱜᱮ ᱵᱟᱠᱚ ᱵᱟᱲᱦᱟᱣ ᱫᱟᱲᱮᱭᱟᱜ ᱠᱟᱱᱟ, ᱱᱤᱭᱟᱹ ᱦᱚᱸ ᱯᱮ ᱞᱟᱹᱭ ᱟᱯᱮ ᱠᱟᱱᱟ᱾ ᱥᱩᱨᱩ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱱᱤᱛᱚᱜ ᱦᱟᱞᱟᱠᱤ ᱧᱮᱞᱚᱜ ᱠᱟᱱᱟ, ᱱᱤᱛᱚᱜ ᱢᱤᱫᱴᱮᱱ ᱵᱷᱟᱭᱨᱟᱞᱚᱜ ᱠᱟᱱᱟ ᱵᱷᱤᱰᱤᱭᱳ, ᱡᱚ ᱵᱤᱠᱨᱚᱢ ᱫᱟ, ᱵᱤᱠᱨᱚᱢ ᱫᱟ ᱡᱚ ᱴᱷᱚᱯᱚᱝ ᱴᱩᱰᱩ ᱠᱚ ᱢᱮᱛᱟᱭ, ᱯᱩᱨᱟᱹ ᱦᱚᱲ ᱠᱚ ᱵᱟᱰᱟᱭ᱾ ᱱᱤᱛᱚᱜ ᱩᱱᱤ ᱨᱮᱱ ᱯᱚᱨᱤᱵᱟᱨ ᱟᱵᱚ ᱥᱚᱢᱟᱡᱽ ᱛᱟᱞᱟᱨᱮ ᱥᱮ ᱫᱩᱱᱤᱭᱟᱹ, ᱟᱵᱚ ᱥᱟᱱᱛᱟᱞ ᱥᱚᱢᱟᱡᱽ ᱛᱟᱞᱟᱨᱮ ᱢᱤᱫᱴᱮᱱ ᱟᱥ ᱮ ᱫᱚᱦᱚ ᱠᱟᱫᱟ, ᱵᱚᱞᱮ ᱟᱞᱮ ᱫᱮᱱ ᱯᱚᱭᱥᱟ ᱮᱢᱚᱜ ᱯᱮ, ᱛᱤᱱᱟᱹᱜ ᱫᱟᱱ ᱯᱮ, ᱥᱮ ᱩᱱᱤᱭᱟᱜ ᱯᱩᱛᱞᱟ ᱵᱚᱱ ᱵᱮᱱᱟᱣᱟ᱾ ᱱᱤᱭᱟᱹ ᱠᱟᱨᱚᱱ ᱛᱮ ᱩᱱᱤ ᱨᱮᱱ ᱜᱤᱫᱽᱨᱟᱹ ᱦᱚᱸᱭ ᱠᱚᱭ ᱡᱚᱝ ᱠᱟᱱᱟ ᱵᱮᱪᱟᱨᱟ, ᱵᱚᱞᱮ ᱫᱮᱱ ᱫᱤᱥᱚᱢ ᱨᱮ ᱦᱚᱲ ᱯᱚᱭᱥᱟ ᱱᱮᱦᱚᱨᱚᱜ ᱯᱮ, ᱯᱚᱭᱥᱟ ᱛᱤᱱᱟᱹᱜ ᱟᱯᱮᱭᱟᱜ ᱤᱪᱪᱷᱟ ᱛᱮ ᱮᱢᱚᱜ ᱯᱮ, ᱩᱱᱤᱭᱟᱜ ᱯᱩᱛᱞᱟ ᱵᱚᱱ ᱵᱮᱱᱟᱣᱟ᱾ ᱯᱩᱨᱟᱹ ᱦᱚᱲ ᱛᱮᱠᱚ ᱟᱨ ᱡᱤᱛᱱᱟ ᱵᱷᱤ ᱤᱭᱩᱴᱩᱵᱟᱨ ᱠᱚ ᱜᱚᱲᱚᱣᱟᱭ ᱠᱟᱱᱟ ᱠᱚ ᱱᱩᱭᱟᱜ ᱠᱟᱹᱢᱤ ᱞᱟᱹᱜᱤᱫ ᱛᱮ᱾ ᱟᱹᱰᱤ ᱫᱩᱠ ᱦᱚᱸ ᱟᱹᱭᱠᱟᱹᱜ ᱠᱟᱱᱟ, ᱟᱵᱚ ᱥᱚᱢᱟᱡᱽ ᱛᱟᱞᱟᱨᱮ ᱢᱤᱫᱴᱮᱱ ᱠᱤᱝ ᱮ ᱛᱟᱦᱮᱸ ᱠᱟᱱᱟ, ᱠᱚᱢᱮᱰᱤᱭᱟᱱ ᱠᱤᱝ᱾ ᱵᱚᱞᱮ ᱱᱤᱛᱚᱜ ᱩᱱᱤ ᱨᱮᱱ ᱯᱚᱨᱤᱵᱟᱨ ᱜᱮ ᱯᱚᱭᱥᱟ ᱠᱚ ᱠᱚᱭ ᱦᱩᱭᱩᱜ ᱠᱟᱱ ᱛᱟᱵᱚᱱᱟ ᱟᱵᱚ ᱥᱚᱢᱟᱡᱽ ᱛᱟᱞᱟᱨᱮ᱾ ᱛᱚ ᱪᱮᱠᱟᱛᱮᱢ ᱢᱮᱱ ᱠᱮᱭᱟ ᱫᱚ ᱱᱩᱭ ᱫᱚᱭ ᱠᱚᱢᱮᱰᱤᱭᱟᱱ ᱠᱤᱝ ᱛᱟᱦᱮᱸ ᱠᱟᱱᱟᱭ? ᱟᱨ ᱠᱚᱢᱮᱰᱤᱭᱟᱱ ᱠᱤᱝ ᱮ ᱛᱟᱦᱮᱱ ᱠᱷᱟᱡ ᱛᱚ ᱩᱱᱠᱩ ᱯᱚᱨᱤᱵᱟᱨ ᱱᱤᱭᱟᱹ ᱠᱚᱠᱚᱭ ᱵᱟᱝ ᱦᱩᱭ ᱠᱚᱜ ᱛᱟᱠᱚ ᱜᱮᱭᱟ ᱯᱚᱭᱥᱟ ᱟᱵᱚ ᱥᱚᱢᱟᱡᱽ ᱛᱟᱞᱟᱨᱮ᱾ ᱪᱮᱫᱟᱜ ᱵᱷᱟᱹᱭ ᱠᱚᱢᱮᱰᱤ ᱠᱤᱝ ᱠᱟᱱ ᱛᱟᱵᱚᱱᱟᱭ, ᱟᱨ ᱩᱱᱤ ᱜᱮ ᱱᱤᱛᱚᱜ ᱯᱚᱨᱤᱵᱟᱨ ᱯᱚᱭᱥᱟᱭ ᱠᱚᱠᱚᱭ ᱠᱟᱱᱟ᱾ ᱛᱤᱱᱟᱹᱜ ᱞᱟᱡᱟᱣᱟᱱ ᱠᱟᱛᱷᱟ ᱠᱟᱱᱟ, ᱛᱤᱱᱟᱹᱜ ᱫᱩᱠᱷᱟᱱ ᱠᱟᱛᱷᱟ ᱠᱟᱱᱟ᱾ ᱱᱤᱭᱟᱹ ᱫᱚ ᱪᱮᱫ ᱠᱚ ᱠᱟᱨᱚᱱ ᱛᱮ ᱦᱩᱭ ᱠᱟᱱᱟ, ᱱᱤᱭᱟᱹ ᱦᱚᱸᱧ ᱞᱟᱹᱭ ᱟᱯᱮ ᱠᱟᱱᱟ᱾ ᱟᱯᱮ ᱯᱮ ᱧᱮᱞᱮᱫ ᱠᱟᱱ ᱜᱮᱭᱟ ᱯᱷᱳᱴᱳ, ᱵᱤᱠᱨᱚᱢ ᱢᱟᱨᱟᱱᱰᱤ ᱪᱮᱫ ᱞᱮᱠᱟ ᱛᱟᱦᱮᱸ ᱠᱟᱱ ᱛᱟᱭᱟ ᱯᱷᱳᱴᱳ᱾ ᱟᱨ ᱡᱚ ᱱᱤᱭᱟᱹ ᱪᱮᱫ ᱠᱚ ᱠᱟᱨᱚᱱ ᱛᱮ ᱦᱩᱭ ᱠᱟᱱᱟ? ᱫᱟᱬᱟ ᱠᱟᱨᱚᱱ ᱛᱮ᱾ ᱟᱨ ᱠᱟᱹᱦᱤ ᱱᱟ ᱠᱟᱹᱦᱤ ᱤᱧ ᱫᱚ ᱩᱱᱟᱹᱜ ᱤᱭᱟᱹ ᱵᱟᱹᱧ ᱞᱟᱜᱟᱣ ᱫᱟᱲᱮᱭᱟᱜ ᱠᱟᱱᱟ, ᱯᱟᱹᱣᱨᱟᱹ ᱧᱩ ᱪᱮᱫ ᱪᱤᱠᱟᱹ ᱤᱧ ᱫᱚ ᱵᱟᱹᱧ ᱵᱟᱲᱟᱭ ᱠᱟᱱ ᱛᱟᱦᱮᱸᱫ, ᱡᱟᱦᱟᱱᱟᱜ ᱪᱤᱠᱟᱹᱭᱮᱫ ᱛᱟᱦᱮᱸᱫ ᱜᱮ, ᱞᱮᱠᱤᱱ ᱢᱤᱫᱴᱮᱱ ᱤᱭᱟᱹ ᱛᱟᱦᱮᱸ ᱠᱟᱱᱟ, ᱠᱚᱢᱮᱰᱤᱭᱟᱱᱮ ᱛᱟᱦᱮᱸ ᱠᱟᱱᱟ᱾ ᱞᱮᱠᱤᱱ ᱪᱮᱫ ᱠᱟᱨᱚᱱ ᱛᱮ ᱯᱚᱭᱥᱟ ᱵᱟᱭ ᱡᱚᱢᱟ ᱞᱮᱫᱟ, ᱱᱤᱭᱟᱹ ᱤᱧ ᱞᱟᱹᱭ ᱟᱯᱮ ᱠᱟᱱᱟ᱾ ᱪᱮᱫᱟᱜ ᱱᱩᱭ ᱫᱚ ᱦᱟᱱᱟ ᱟᱛᱳ ᱱᱤᱭᱟᱹ ᱟᱛᱳ ᱚᱠᱟ ᱨᱮᱠᱚ ᱵᱚᱞᱟᱣᱮ, ᱚᱸᱰᱮᱭ ᱪᱟᱞᱟᱜ ᱠᱟᱱᱟ, ᱚᱸᱰᱮᱭ ᱠᱚᱢᱮᱰᱤᱭᱟᱱ ᱦᱚᱪᱚᱭᱮᱫ ᱠᱚᱣᱟ, ᱚᱸᱰᱮᱭ ᱧᱮᱞ ᱦᱚᱪᱚᱭᱮᱫ ᱠᱚᱣᱟ, ᱚᱸᱰᱮᱭ ᱞᱟᱸᱫᱟ ᱦᱚᱪᱚᱭᱮᱫ ᱠᱚᱣᱟ᱾ ᱱᱤᱭᱟᱹ ᱫᱟᱬᱟ ᱪᱟᱞᱛᱮ ᱛᱮ ᱱᱩᱭ ᱚᱱᱠᱟ ᱦᱩᱭ ᱠᱟᱱᱟ, ᱥᱮ ᱯᱚᱭᱥᱟ ᱵᱟᱭ ᱫᱚᱦᱚ ᱡᱚᱜᱟᱣ ᱫᱟᱲᱮᱭᱟᱫᱟ᱾ ᱛᱤᱱᱟᱹᱜ ᱫᱟᱬᱟ ᱠᱮᱫᱟ, ᱫᱟᱬᱟ ᱫᱟᱬᱟ ᱛᱮ ᱢᱚᱡᱽ ᱢᱚᱥᱛᱤ ᱢᱟᱭ ᱢᱚᱡᱽ ᱢᱚᱥᱛᱤ ᱠᱮᱫ, ᱞᱮᱠᱤᱱ ᱯᱚᱨᱤᱵᱟᱨ ᱮ ᱤᱠᱟᱹ ᱜᱤᱰᱤ ᱠᱟᱜ᱾ ᱟᱜᱟᱨ ᱯᱚᱨᱤᱵᱟᱨ ᱞᱟᱹᱜᱤᱫ ᱛᱮ ᱜᱩᱱᱟᱹᱱ ᱞᱮᱱᱠᱷᱟᱡ ᱫᱚ ᱯᱚᱭᱥᱟᱭ ᱡᱚᱢᱟ ᱜᱮᱭᱟ ᱩᱱᱠᱩ ᱠᱟᱛᱷᱟ ᱨᱮ᱾ ᱥᱮ ᱟᱭᱢᱟ ᱞᱮᱠᱟᱱ ᱠᱟᱛᱷᱟ ᱛᱟᱦᱮᱸ ᱠᱟᱱᱟ᱾ ᱠᱚᱢᱮᱰᱤᱭᱟᱱ ᱠᱤᱝ ᱠᱟᱱᱟᱭ᱾ ᱞᱟᱦᱟᱛᱮ 2005-6 ᱠᱚᱨᱮ ᱡᱮ ᱪᱚᱨᱚᱠ ᱪᱤᱠᱟᱹᱲ ᱠᱚ ᱯᱷᱤᱞᱢ ᱛᱟᱦᱮᱸ ᱠᱟᱱ, ᱥᱮ ᱢᱩᱞᱩᱜ ᱪᱟᱸᱫᱳ ᱯᱷᱤᱞᱢ ᱛᱟᱦᱮᱸ ᱠᱟᱱ, ᱚᱱᱟ ᱛᱤᱱᱟᱹᱜ ᱯᱷᱮᱢᱟᱥ ᱨᱮ ᱛᱟᱦᱮᱸ ᱠᱟᱱᱟ, ᱛᱤᱱᱟᱹᱜ ᱯᱷᱮᱢᱟᱥ ᱨᱮ᱾ ᱯᱩᱨᱟᱹ ᱦᱚᱲ ᱩᱱᱤ ᱴᱷᱚᱯᱚᱝ ᱴᱩᱰᱩ ᱥᱮ ᱠᱤᱥᱟᱹᱱ ᱫᱟ ᱧᱮᱞ ᱞᱟᱹᱜᱤᱫ ᱛᱮ ᱛᱟᱨᱥᱟᱜ ᱠᱟᱱ ᱛᱟᱦᱮᱸᱜᱼᱟ ᱦᱚᱲ᱾ ᱱᱤᱛᱚᱜ ᱢᱟ ᱥᱴᱤᱯᱷᱟᱱ ᱴᱩᱰᱩ, ᱱᱩᱠᱩ ᱵᱟᱹᱲᱦᱤᱭᱟᱹ ᱵᱟᱹᱲᱦᱤᱭᱟᱹ ᱠᱟᱞᱟᱠᱟᱨ ᱢᱮᱱᱟᱜ ᱠᱚᱣᱟ, ᱵᱟᱹᱲᱦᱤᱭᱟᱹ ᱵᱟᱹᱲᱦᱤᱭᱟᱹ ᱮᱠᱴᱟᱨ ᱢᱮᱱᱟᱜ ᱠᱚᱣᱟ, ᱩᱱᱠᱩ ᱧᱮᱞ ᱞᱟᱹᱜᱤᱫ ᱫᱚ ᱦᱚᱲ ᱢᱚᱱᱮ ᱵᱟᱝ ᱢᱚᱱᱮᱭᱟᱠᱚ ᱠᱟᱱᱟ᱾ ᱛᱚ ᱪᱤᱠᱟ ᱟᱢ ᱯᱚᱭᱥᱟᱢ ᱠᱟᱢᱟᱣᱟ ᱡᱤ? ᱟᱢ ᱢᱟ ᱥᱮᱛᱟ ᱞᱮᱠᱟᱢ ᱫᱟᱬᱟᱱ, ᱦᱟᱱᱟ ᱥᱴᱮᱴ ᱨᱮ, ᱱᱤᱭᱟᱹ ᱵᱟᱝᱜᱟᱞ ᱨᱮ, ᱵᱤᱦᱟᱨ ᱨᱮ, ᱟᱥᱟᱢ ᱨᱮ, ᱩᱲᱤᱥᱥᱟ ᱨᱮ, ᱡᱷᱟᱲᱠᱷᱚᱸᱰ ᱨᱮ, ᱵᱩᱨᱩᱢ ᱤᱭᱟᱹ ᱥᱮ ᱯᱷᱮᱢᱟᱥ ᱱᱟ, ᱯᱷᱩᱞᱮᱢ ᱦᱤᱞ ᱦᱤᱞᱟᱹᱣ ᱩᱛᱟᱹᱨ ᱠᱟᱫᱟ ᱦᱟᱭᱨᱤ ᱪᱟᱸᱫᱳ᱾ ᱡᱟᱵ ᱞᱟᱦᱟᱛᱮ ᱱᱩᱠᱩ ᱠᱤᱥᱟᱹᱱ ᱫᱟ, ᱴᱷᱚᱯᱚᱝ ᱴᱩᱰᱩ, ᱱᱩᱠᱩ ᱛᱤᱱᱟᱹᱜ ᱯᱷᱤᱞᱢ ᱠᱚ ᱵᱮᱱᱟᱣ ᱞᱮᱫ, ᱱᱤᱭᱟᱹ ᱢᱩᱞᱩᱜ ᱪᱟᱸᱫᱳ, ᱭᱟ ᱱᱤᱭᱟᱹ ᱢᱩᱞᱩᱜ ᱪᱟᱸᱫᱳ ᱪᱚᱨᱚᱠ ᱪᱤᱠᱟᱹᱲ, ᱱᱤᱭᱟᱹ ᱠᱚ ᱯᱷᱤᱞᱢ ᱛᱟᱦᱮᱸ ᱠᱟᱱ, ᱩᱱ ᱡᱚᱠᱷᱚᱱ ᱛᱤᱱᱟᱹᱜ ᱯᱷᱮᱢᱟᱥ ᱠᱚ ᱛᱟᱦᱮᱸ ᱠᱟᱱᱟ᱾ ᱱᱤᱛᱚᱜ ᱡᱟᱦᱟᱸᱭ ᱠᱚ ᱯᱩᱪᱷᱟᱹᱣᱮᱫ ᱠᱚᱣᱟ ᱩᱱᱠᱩ ᱵᱟᱝ, ᱪᱮᱫᱟᱜ ᱠᱚ ᱯᱩᱪᱷᱟᱹᱣᱮᱫ ᱠᱚᱣᱟ ᱤᱧ ᱞᱟᱹᱭ ᱟᱯᱮ ᱠᱟᱱᱟ᱾ ᱩᱱᱠᱩ ᱤᱥᱞᱤᱭᱮ ᱵᱟᱠᱚ ᱯᱩᱪᱷᱟᱹᱣᱮᱫ ᱠᱚᱣᱟ, ᱱᱤᱛᱚᱜ ᱯᱩᱨᱟᱹ ᱦᱚᱲ ᱠᱚ ᱧᱮᱞ ᱴᱷᱤᱠ ᱪᱟᱵᱟ ᱠᱮᱫ ᱠᱚᱣᱟ᱾ ᱯᱩᱨᱟᱹ ᱦᱚᱲ ᱪᱮᱫ ᱵᱷᱮᱞᱩ ᱱᱤᱛᱚᱜ ᱩᱱᱠᱩᱣᱟᱜ ᱦᱮᱱᱟᱜ ᱛᱟᱠᱚᱣᱟ? ᱠᱳᱭ ᱵᱷᱮᱞᱩ ᱵᱟᱹᱱᱩᱜ ᱛᱟᱠᱚᱣᱟ᱾ ᱱᱤᱛᱚᱜ ᱦᱚᱞᱟ ᱢᱟᱦᱫᱮᱨ ᱢᱤᱫᱴᱮᱱ ᱤᱭᱟᱹ ᱚᱸᱰᱮ ᱟᱞᱮ ᱵᱟᱞᱨᱟᱢᱯᱩᱨ ᱯᱨᱚᱠᱷᱚᱸᱰ ᱨᱮ ᱥᱴᱤᱯᱷᱟᱱ ᱴᱩᱰᱩ ᱦᱮᱡ ᱮᱱᱟ, ᱟᱨ ᱪᱚᱞᱚ ᱯᱮᱭᱟ ᱯᱩᱱᱭᱟ ᱠᱚ ᱤᱭᱟᱹ ᱜᱟᱭᱚᱠ ᱠᱚ ᱦᱮᱡ ᱮᱱᱟ, ᱵᱚᱞᱮ ᱩᱱᱠᱩ 1.5 ᱞᱟᱠᱷ ᱛᱮ ᱠᱚ ᱦᱮᱡ ᱟᱠᱟᱱᱟ, 1.5 ᱞᱟᱠᱷ ᱛᱮ᱾ ᱟᱨ ᱜᱚᱴᱟ ᱧᱤᱫᱟᱹ ᱠᱚ ᱵᱮᱸᱜᱮᱫ ᱠᱮᱫᱟ, ᱫᱩᱫᱩᱲᱩᱢ ᱠᱟᱱᱟ ᱠᱚ, ᱧᱮᱞᱮᱫ ᱠᱚᱣᱟ ᱚᱸᱰᱮ᱾ ᱫᱩᱫᱩᱲᱩᱢ ᱠᱟᱱᱟ ᱠᱚ, ᱡᱟᱦᱟᱸ ᱞᱮᱠᱟ ᱞᱟᱜᱟ ᱵᱮᱨᱮᱫ ᱠᱚ ᱫᱚ ᱟᱢᱟᱜ, ᱟᱢ ᱥᱮᱨᱮᱧ ᱟᱹᱜᱩᱭ ᱢᱮ ᱫᱚ, ᱦᱟᱹᱱᱤ ᱠᱚ ᱞᱟᱜᱟ ᱵᱮᱨᱮᱫ ᱫᱮ, ᱟᱢ ᱪᱮᱫ ᱥᱮᱨᱮᱧ ᱟᱹᱜᱩᱭ ᱢᱮ ᱫᱚ᱾ ᱪᱮᱫ ᱠᱟᱱᱟ ᱱᱤᱭᱟᱹ ᱥᱮᱛᱟ ᱞᱮᱠᱟ ᱤᱭᱟᱹ ᱡᱤᱱᱫᱮᱜᱤ ᱛᱟᱯᱮ ᱭᱟᱨ? ᱧᱤᱫᱟᱹ ᱧᱩᱛ ᱯᱮ ᱮᱱᱮᱡ ᱠᱟᱱᱟ, ᱧᱤᱫᱟᱹ ᱧᱩᱛ ᱯᱮ ᱥᱮᱨᱮᱧ ᱮᱫᱟ, ᱞᱮᱠᱤᱱ ᱥᱮᱛᱟ ᱞᱮᱠᱟ ᱦᱟᱞ ᱵᱮᱱᱟᱣ ᱠᱟᱱ ᱛᱟᱯᱮᱭᱟ ᱟᱯᱮ ᱥᱚᱢᱟᱡᱽ ᱨᱮ, ᱜᱟᱭᱚᱠ ᱠᱚ, ᱥᱤᱝᱜᱟᱨ ᱠᱚ ᱢᱮᱱᱟᱜ ᱯᱮᱭᱟ᱾ ᱥᱮᱛᱟ ᱦᱟᱞ᱾ ᱛᱮᱦᱮᱧ ᱦᱤᱞᱳᱜ ᱤᱧ ᱧᱮᱞ ᱠᱮᱫ ᱠᱚᱣᱟ, ᱱᱚᱛᱮ ᱫᱩᱫᱲᱩᱢ ᱠᱟᱱᱟ, ᱱᱚᱛᱮ ᱢᱮᱱᱫᱟᱭᱟ, "ᱫᱩ ᱟᱢ ᱯᱟᱹᱨᱤ ᱥᱮᱨᱮᱧ ᱟᱹᱜᱩᱭ ᱢᱮ", ᱱᱚᱛᱮ ᱱᱩᱭ ᱫᱩᱫᱲᱩᱢ ᱠᱟᱱᱟ, "ᱫᱩ ᱟᱢ ᱯᱟᱹᱨᱤ ᱥᱮᱨᱮᱧ ᱟᱹᱜᱩᱭ ᱢᱮ᱾" ᱪᱮᱫ ᱠᱟᱱᱟ ᱡᱮ ᱱᱤᱭᱟᱹ ᱠᱚ? ᱟᱯᱮ ᱩᱱ ᱦᱤᱞᱳᱜ ᱩᱱᱠᱩᱧ ᱠᱩᱞᱤ ᱠᱚ ᱠᱚᱢᱤᱴᱤ, 1,20,000 ᱛᱮ ᱚᱱᱠᱟ ᱠᱚ ᱦᱮᱡ ᱟᱠᱟᱱᱟ ᱯᱮ, 1,20,000 ᱛᱮ ᱟᱯᱮᱭᱟᱜ ᱪᱮᱫ ᱵᱷᱮᱞᱩ ᱢᱮᱱᱟᱜᱼᱟ? ᱟᱨᱮ ᱥᱚᱢᱟᱡᱽ ᱨᱮᱱ ᱥᱤᱝᱜᱟᱨ ᱠᱟᱱᱟ ᱯᱮ, ᱥᱚᱢᱟᱡᱽ ᱨᱮ ᱠᱚᱢ ᱥᱮ ᱠᱚᱢ ᱯᱟᱭᱥᱟ ᱫᱚᱦᱚᱭ ᱯᱮ, ᱠᱚᱢ ᱥᱮ ᱠᱚᱢ ᱦᱤᱡᱩᱜ ᱠᱟᱱ ᱠᱷᱟᱡ ᱯᱮ ᱠᱚᱢ ᱥᱮ ᱠᱚᱢ 5 ᱞᱟᱠᱷ, 6 ᱞᱟᱠᱷ, ᱛᱚᱵᱮ ᱱᱤᱭᱟᱹ ᱟᱯᱮᱭᱟᱜ ᱵᱷᱮᱞᱩ ᱦᱮᱱᱟᱜᱼᱟ᱾ ᱵᱟᱠᱷᱟᱡ ᱪᱮᱫ ᱵᱷᱮᱞᱩ ᱦᱚᱸ ᱵᱟᱹᱱᱩᱜ ᱛᱟᱯᱮᱭᱟ ᱟᱯᱮᱭᱟᱜ ᱫᱚ᱾ ᱡᱟᱦᱟᱸ ᱛᱤᱱᱟᱹᱜ ᱵᱟᱹᱲᱦᱤᱭᱟᱹ ᱵᱟᱹᱲᱦᱤᱭᱟᱹ ᱥᱮᱨᱮᱧ ᱯᱮ ᱫᱚᱦᱚ ᱠᱟᱜ ᱯᱮ, ᱡᱟᱦᱟᱸ ᱛᱤᱱᱟᱹᱜ ᱢᱚᱡᱽ ᱢᱚᱡᱽ ᱥᱮᱨᱮᱧ ᱯᱮ ᱫᱚᱦᱚ ᱠᱟᱜ, ᱞᱮᱠᱤᱱ ᱟᱯᱮᱭᱟᱜ ᱠᱳᱭ ᱵᱷᱮᱞᱩ ᱢᱮᱱᱟᱜᱼᱟ? ᱵᱷᱮᱞᱩ ᱵᱮᱱᱟᱣ ᱞᱟᱹᱜᱤᱫ ᱢᱤᱫᱴᱮᱱ ᱟᱯᱮ ᱡᱤᱫ ᱨᱮ ᱟᱹᱲᱤ ᱦᱩᱭᱩᱜ ᱛᱟᱯᱮᱭᱟ᱾ ᱢᱤᱫᱴᱮᱱ ᱢᱮᱱᱫᱟᱹᱧ ᱱᱤᱱᱟᱹᱜ ᱯᱚᱭᱥᱟ ᱦᱳᱱᱟ ᱪᱟᱦᱤᱭᱮ, 5 ᱞᱟᱠᱷ ᱢᱤᱫ ᱧᱤᱫᱟᱹ ᱨᱮ ᱦᱳᱱᱟ ᱪᱟᱦᱤᱭᱮ, ᱤᱧ ᱥᱴᱤᱯᱷᱮᱱ ᱴᱩᱰᱩ ᱠᱟᱹᱱᱟᱹᱧ, ᱛᱚ ᱤᱧ 5 ᱞᱟᱠᱷ ᱦᱳᱱᱟ ᱪᱟᱦᱤᱭᱮ᱾ ᱨᱤᱛᱤᱱ ᱠᱤᱥᱠᱩ ᱠᱟᱹᱱᱟᱹᱧ, ᱤᱧ 5 ᱞᱟᱠᱷ ᱦᱳᱱᱟ ᱪᱟᱦᱤᱭᱮ᱾ ᱟᱨ ᱢᱚᱡᱽ ᱢᱚᱡᱽ ᱥᱤᱝᱜᱟᱨ ᱠᱚ ᱢᱮᱱᱟᱜ ᱠᱚᱣᱟ, ᱢᱚᱡᱽ ᱢᱚᱡᱽ ᱮᱠᱴᱟᱨ ᱠᱚ ᱢᱮᱱᱟᱜ ᱠᱚᱣᱟ, ᱩᱱᱤ ᱢᱮᱱᱫᱟ ᱤᱧ ᱛᱤᱱᱟᱹᱜ ᱦᱳᱱᱟ ᱪᱟᱦᱤᱭᱮ᱾ ᱰᱤᱢᱟᱱᱰ ᱯᱮ ᱫᱚᱦᱚᱭᱟ ᱛᱚᱵᱮ ᱥᱚᱢᱟᱡᱽ ᱛᱟᱞᱟᱨᱮ᱾ ᱮᱠᱴᱟᱨ ᱢᱟᱢ ᱵᱮᱱᱟᱣᱮᱱ ᱭᱟ ᱥᱤᱝᱜᱟᱨ ᱢᱟᱢ ᱵᱮᱱᱟᱣᱮᱱ, ᱞᱮᱠᱤᱱ ᱥᱚᱢᱟᱡᱽ ᱛᱟᱞᱟᱨᱮ ᱰᱤᱢᱟᱱᱰ ᱵᱟᱯᱮ ᱫᱚᱦᱚᱭᱮᱫᱟ᱾ ᱛᱚ ᱟᱯᱮᱭᱟᱜ ᱵᱷᱮᱞᱩ ᱪᱮᱫ ᱠᱟᱱᱟ? ᱧᱮᱞᱮᱫ ᱠᱚᱣᱟ ᱯᱮ ᱥᱤᱝᱜᱟᱨ ᱫᱤᱠᱩ ᱠᱚ, ᱡᱟᱦᱟᱸᱭ ᱪᱟᱞᱟᱜ ᱠᱟᱱ ᱠᱷᱟᱡ 5 ᱜᱷᱚᱱᱴᱟ 2 ᱜᱷᱚᱱᱴᱟ ᱥᱮᱨᱮᱧ ᱞᱟᱹᱜᱤᱫ ᱛᱮ ᱩᱱᱤ 5 ᱞᱟᱠᱷ ᱨᱮ ᱦᱟᱛᱟᱣᱟ᱾ ᱟᱯᱮ ᱢᱟ ᱚᱱᱟ 30,000, 40,000 ᱯᱮ ᱫᱚᱱ ᱵᱟᱲᱟᱭ ᱠᱟᱱᱟ ᱥᱚᱢᱟᱡᱽ ᱛᱟᱞᱟ᱾ ᱟᱯᱮᱭᱟᱜ ᱪᱮᱫ ᱵᱷᱮᱞᱩ ᱡᱤ? ᱩᱱᱟᱹᱜ ᱢᱮᱦᱱᱚᱛ ᱠᱟᱫᱟ, ᱚᱱᱟ ᱢᱮᱦᱱᱚᱛ ᱨᱮᱱᱟᱜ ᱢᱮᱦᱱᱚᱛ ᱫᱚ ᱯᱩᱨᱟᱹ ᱦᱚᱲ ᱠᱚ ᱵᱟᱲᱟᱭ ᱠᱮᱫ ᱢᱮᱭᱟ᱾ ᱟᱫᱚ ᱟᱢ ᱫᱚ ᱚᱠᱟ ᱠᱷᱚᱡ ᱠᱮᱫ ᱢᱮ 40-50 ᱦᱟᱡᱟᱨ ᱛᱮ ᱚᱸᱰᱮᱢ ᱪᱟᱞᱟᱣᱱᱟ, ᱛᱚ ᱟᱢᱟᱜ ᱪᱮᱫ ᱵᱷᱮᱞᱩ ᱦᱩᱭᱩᱜ ᱠᱟᱱ ᱛᱟᱢᱟ? ᱞᱟᱦᱟᱛᱮ ᱡᱚ 2003 ᱨᱮ, 3, 4 ᱠᱚᱨᱮ, 5 ᱠᱚᱨᱮ ᱪᱚᱨᱚᱠ ᱪᱤᱠᱟᱹᱲ ᱯᱷᱤᱞᱢ ᱛᱟᱦᱮᱸ ᱠᱟᱱᱟ᱾ ᱟᱨ ᱱᱤᱛ ᱠᱟᱛᱮ ᱯᱷᱤᱞᱢ ᱯᱮ ᱵᱮᱱᱟᱣ ᱮᱫᱟ, ᱵᱟᱝ, ᱥᱚᱨᱤ, ᱞᱟᱦᱟᱛᱮ ᱪᱚᱨᱚᱠ ᱪᱤᱠᱟᱹᱲ ᱟᱨ ᱢᱩᱞᱩᱜ ᱪᱟᱸᱫᱳ ᱯᱷᱤᱞᱢ ᱠᱚ ᱛᱟᱦᱮᱸ ᱠᱟᱱᱟ, ᱛᱤᱱᱟᱹᱜ ᱯᱷᱮᱢᱟᱥ ᱛᱟᱦᱮᱸ ᱠᱟᱱᱟ, ᱟᱭᱢᱟ ᱦᱚᱲ ᱧᱮᱞ ᱞᱟᱹᱜᱤᱫ ᱞᱟᱞᱪᱟᱜ ᱠᱟᱱ ᱛᱟᱦᱮᱸᱱᱟ᱾ ᱱᱤᱛᱚᱜ ᱟᱵᱚ ᱥᱟᱱᱛᱟᱲ ᱤᱱᱰᱟᱥᱴᱨᱤ ᱨᱮ ᱡᱤᱛᱱᱟ ᱵᱷᱤ ᱯᱷᱤᱞᱢ ᱠᱚ ᱵᱮᱱᱟᱣᱮᱫ ᱠᱟᱱ, ᱱᱤᱛᱚᱜ ᱯᱷᱤᱞᱢ ᱵᱮᱱᱟᱣ ᱚᱱᱟ ᱵᱷᱤᱭᱩᱡᱽ ᱦᱤᱡᱩᱜ ᱠᱟᱱ ᱛᱟᱠᱚᱣᱟ ᱤᱭᱩᱴᱩᱵᱽ ᱨᱮ? ᱛᱚ ᱡᱟᱦᱟᱸ ᱨᱮ ᱥᱤᱱᱮᱢᱟ ᱞᱟᱜᱟᱜ ᱚᱸᱰᱮ ᱠᱚ ᱧᱮᱞᱮᱫ ᱠᱟᱱ ᱜᱮᱭᱟ ᱡᱟᱦᱟᱸ ᱨᱮ? ᱪᱮᱫᱟᱜ ᱟᱢ ᱪᱮᱫ ᱞᱮᱠᱟ ᱡᱟᱱᱛᱟᱢ ᱦᱮᱣᱟᱭᱮᱭᱟ ᱥᱮ ᱯᱟᱵᱽᱞᱤᱠ ᱮᱢ ᱦᱮᱣᱟᱭᱮᱭᱟ, ᱚᱱᱟ ᱚᱱᱩᱥᱟᱨ ᱛᱮ ᱯᱟᱵᱽᱞᱤᱠ ᱠᱚ ᱪᱟᱞᱟᱜ ᱠᱟᱱ ᱛᱟᱦᱮᱸᱜᱼᱟ᱾ ᱵᱩᱡᱷᱟᱹᱣ ᱯᱮ ᱱᱤᱭᱟᱹ ᱠᱟᱛᱷᱟ ᱫᱚ᱾ ᱡᱚᱵ ᱪᱚᱨᱚᱠ ᱪᱤᱠᱟᱹᱲ ᱯᱮ ᱵᱮᱱᱟᱣ ᱠᱮᱫᱟ, ᱟᱯᱮ ᱫᱟᱬᱟ ᱯᱮ ᱮᱦᱚᱵ ᱠᱮᱫᱟ, ᱟᱯᱮᱭᱟᱜ ᱩᱱ ᱠᱷᱚᱡ ᱜᱮ ᱟᱯᱮᱭᱟᱜ ᱰᱟᱣᱩᱱ ᱪᱮᱫ ᱠᱚ ᱢᱮᱛᱟᱜ ᱠᱟᱱᱟ ᱡᱤᱱᱤᱥᱴᱟ ᱦᱟᱸᱜ, ᱩᱱ ᱡᱚᱠᱷᱚᱡ ᱫᱚ ᱟᱯᱮᱭᱟᱜ ᱡᱮ ᱱᱟᱢᱵᱟᱨ ᱫᱷᱤᱨᱮ ᱫᱷᱤᱨᱮ ᱰᱟᱣᱩᱱ ᱪᱟᱞᱟᱜ ᱠᱟᱱᱟ᱾ ᱟᱜᱟᱨ ᱩᱱ ᱠᱷᱚᱡ ᱜᱮ ᱟᱯᱮ ᱯᱷᱤᱞᱢ ᱯᱮ ᱵᱮᱱᱟᱣ ᱯᱮ ᱮᱦᱚᱵ ᱞᱮᱱᱠᱷᱟᱡ ᱥᱮ ᱢᱩᱵᱷᱤ ᱯᱮ ᱵᱮᱱᱟᱣ ᱯᱮ ᱮᱦᱚᱵ, ᱫᱟᱬᱟ ᱵᱟᱯᱮ ᱫᱟᱬᱟ ᱠᱟᱱᱟ, ᱞᱮᱠᱤᱱ ᱦᱚᱭ ᱱᱟ ᱚᱸᱰᱮ 2005 ᱠᱚᱨᱮ ᱠᱷᱚᱡ ᱦᱮᱡ ᱮᱱᱟ, ᱚᱸᱰᱮ ᱴᱷᱤᱯᱚᱝ ᱴᱩᱰᱩᱭ ᱦᱮᱡ ᱮᱱᱟ, ᱤᱭᱟᱹ ᱨᱮ, ᱟᱞᱮ ᱱᱤᱭᱟᱹ ᱤᱭᱟᱹ ᱨᱮ, ᱦᱤᱲᱤᱧ ᱠᱮᱫᱟ, ᱵᱷᱟᱹᱨᱤᱰᱤ ᱨᱮ ᱯᱩᱨᱟᱹ 30 ᱴᱟᱠᱟ ᱴᱤᱠᱤᱴ ᱛᱟᱦᱮᱸ ᱠᱟᱱᱟ᱾ ᱠᱚᱢ ᱥᱮ ᱠᱚᱢ ᱚᱸᱰᱮ ᱯᱚᱭᱥᱟ ᱠᱚ ᱡᱚᱢᱟ ᱠᱮᱫᱟ ᱞᱟᱠᱷᱚ ᱛᱮ, ᱵᱚᱨᱟ ᱛᱮᱠᱚ ᱵᱟᱠᱚ ᱥᱟᱢᱲᱟᱣ ᱫᱟᱲᱮᱭᱟᱜ ᱠᱟᱱ ᱛᱟᱦᱮᱸᱫ᱾ ᱩᱱ ᱡᱚᱠᱷᱚᱡ ᱟᱯᱮᱭᱟᱜ ᱵᱷᱮᱞᱩ ᱵᱟᱹᱲᱤᱡ ᱮᱱ ᱛᱟᱯᱮᱭᱟ᱾ ᱟᱯᱮ ᱚᱱᱟ 30 ᱴᱟᱠᱟ ᱥᱮ 60-70 ᱦᱟᱡᱟᱨ ᱛᱮᱯᱮ ᱦᱮᱡ ᱞᱮᱱᱟ ᱩᱱ ᱡᱚᱠᱷᱚᱡ, ᱚᱱᱟ ᱡᱟᱢᱟᱱᱟ ᱨᱮ 60-70 ᱦᱟᱡᱟᱨ ᱛᱮ᱾ ᱢᱟ 60-70 ᱦᱟᱡᱟᱨ ᱞᱟᱹᱜᱤᱫ ᱟᱯᱮ ᱵᱷᱮᱞᱩ ᱯᱮ ᱵᱟᱹᱲᱤᱡ ᱠᱮᱫᱟ᱾ ᱱᱤᱭᱟᱹ 2005-6 ᱠᱚᱨᱮᱱᱟᱜ ᱠᱟᱛᱷᱟᱭ ᱫᱟᱹᱧ, 60 ᱦᱟᱡᱟᱨ ᱥᱮ 70 ᱦᱟᱡᱟᱨ ᱛᱮ 80 ᱦᱟᱡᱟᱨ ᱯᱮ ᱦᱮᱡ ᱞᱮᱱᱟ᱾ ᱞᱮᱠᱤᱱ ᱱᱚᱰᱮᱱᱟᱜ ᱡᱮ ᱟᱯᱮᱭᱟᱜ ᱵᱷᱮᱞᱩ ᱛᱟᱦᱮᱸ ᱠᱟᱱ, ᱚᱱᱟ 60, 70, 80 ᱦᱟᱡᱟᱨ ᱛᱮ ᱟᱯᱮᱭᱟᱜ ᱵᱷᱮᱞᱩ ᱪᱟᱵᱟ ᱠᱮᱫᱟ᱾ ᱱᱤᱛ ᱚᱠᱚᱭ ᱯᱩᱡᱟᱹ ᱯᱮᱭᱟ? ᱩᱱᱤ ᱢᱟᱧ ᱧᱮᱞ ᱟᱠᱟᱫᱮᱭᱟ, ᱱᱩᱭ ᱥᱤᱝᱜᱟᱨ ᱢᱟᱧ ᱧᱮᱞ ᱟᱠᱟᱫᱮᱭᱟ, ᱱᱩᱭ ᱮᱠᱴᱚᱨ ᱢᱟᱧ ᱧᱮᱞ ᱟᱠᱟᱫᱮᱭᱟ, ᱧᱮᱞ ᱦᱟᱲ ᱪᱟᱵᱟᱣ ᱟᱠᱟᱫᱮᱭᱟᱹᱧ ᱱᱩᱭ ᱢᱟ᱾ ᱪᱮᱫ ᱵᱷᱮᱞᱩ ᱛᱮ ᱟᱯᱮ ᱛᱟᱵᱚ? ᱥᱤᱝᱜᱟᱨ ᱢᱟ ᱥᱤᱝᱜᱟᱨ, ᱜᱟᱭᱚᱠ ᱢᱟ ᱜᱟᱭᱚᱠ, ᱮᱠᱴᱚᱨ ᱢᱟ ᱮᱠᱴᱚᱨ, ᱟᱯᱮᱭᱟᱜ ᱪᱮᱫ ᱵᱷᱮᱞᱩ ᱢᱮᱱᱟᱜ ᱛᱟᱯᱮᱭᱟ? ᱵᱷᱮᱞᱩ ᱞᱟᱜᱟᱜ, ᱩᱱᱟᱹᱜ ᱯᱮ ᱢᱮᱦᱱᱚᱛᱮᱫ ᱠᱟᱱᱟ, ᱫᱟᱬᱟ ᱵᱚᱱᱫ ᱯᱮ ᱵᱚᱭᱦᱟ᱾ ᱡᱤᱛᱱᱟ ᱵᱷᱤ ᱥᱤᱝᱜᱟᱨ ᱦᱮᱱᱟᱜ ᱯᱮ, ᱫᱟᱬᱟ ᱵᱚᱱᱫ ᱯᱮ, ᱛᱚᱵᱮ ᱡᱟᱦᱟᱱᱟᱜ ᱥᱟᱠᱥᱮᱥ ᱦᱩᱭᱩᱜ ᱛᱟᱯᱮᱭᱟ᱾ ᱫᱟᱬᱟᱢ ᱵᱚᱱᱫᱟ, ᱟᱢ ᱰᱤᱢᱟᱱᱰ ᱮᱢ ᱫᱚᱦᱚᱭᱟ ᱥᱚᱢᱟᱡᱽ ᱟᱜᱮ, ᱵᱟᱝ 5 ᱞᱟᱠᱷ, 10 ᱞᱟᱠᱷ ᱦᱳᱱᱟ ᱪᱟᱦᱤᱭᱮ, ᱛᱚᱵᱮ ᱟᱢ ᱵᱷᱮᱞᱩ ᱮᱢᱟᱢᱟ᱾ ᱥᱮ ᱡᱟᱦᱟᱸᱭ ᱟᱢ ᱤᱭᱩᱴᱩᱵᱽ ᱨᱮ ᱨᱤᱞ ᱮᱢ ᱵᱮᱱᱟᱣ ᱥᱮ ᱵᱷᱤᱰᱤᱭᱳᱢ ᱵᱮᱱᱟᱣ ᱫᱟ, ᱟᱢ ᱧᱮᱞ ᱞᱟᱹᱜᱤᱫ ᱤᱭᱩᱴᱩᱵᱽ ᱨᱮᱠᱚ ᱛᱟᱨᱥᱟᱣᱟ ᱦᱚᱲ, ᱞᱮᱠᱤᱱ ᱚᱱᱠᱟ ᱟᱯᱮ ᱵᱟᱯᱮ ᱵᱮᱱᱟᱣ ᱟᱠᱟᱫ᱾ ᱟᱯᱮ ᱢᱟ ᱚᱱᱠᱟ 50 ᱦᱟᱡᱟᱨ ᱧᱟᱢᱚᱜ, ᱚᱸᱰᱮ ᱯᱮ ᱫᱟᱹᱲ ᱤᱫᱤᱭᱟ᱾ ᱪᱮᱫ ᱵᱷᱮᱞᱩ ᱡᱤ? ᱵᱟᱠᱷᱟᱡ ᱱᱚᱰᱮ ᱢᱤᱞᱤᱭᱚᱱ ᱛᱮ ᱢᱤᱫ ᱫᱚᱢ ᱟᱢ ᱤᱭᱩᱴᱩᱵᱽ ᱨᱮᱢ ᱟᱲᱟᱜ ᱞᱮᱠᱷᱟᱱ ᱢᱤᱞᱤᱭᱚᱱ ᱛᱮ ᱦᱚᱲ ᱠᱚ ᱧᱮᱞ ᱢᱮᱭᱟ, ᱞᱟᱠᱷᱚ ᱛᱮᱠᱚ ᱧᱮᱞ ᱯᱮᱭᱟ᱾ ᱞᱮᱠᱤᱱ ᱢᱤᱫᱴᱮᱱ ᱵᱷᱤᱰᱤᱭᱳ ᱟᱯᱮ ᱟᱲᱟᱜ ᱮᱫᱟ ᱵᱟᱝ, ᱢᱤᱫ ᱢᱟᱹᱦᱱᱟᱹ ᱦᱩᱭᱩᱜ ᱠᱟᱱᱟ 10 ᱦᱟᱡᱟᱨ ᱦᱚᱸ ᱢᱚᱡᱽ ᱛᱮ ᱵᱟᱠᱚ ᱧᱮᱞᱮᱫ ᱛᱟᱯᱮᱭᱟ, 15 ᱦᱟᱡᱟᱨ ᱦᱚᱲ ᱵᱟᱠᱚ ᱧᱮᱞᱮᱫ ᱛᱟᱯᱮᱭᱟ᱾ ᱪᱮᱫᱟᱜ? ᱟᱯᱮ ᱵᱷᱮᱞᱩ ᱵᱟᱯᱮ ᱵᱟᱹᱲᱤᱡ ᱟᱠᱟᱫ ᱛᱮ, ᱟᱯᱮᱭᱟᱜ ᱵᱷᱮᱞᱩ ᱢᱟ᱾ ᱱᱤᱛᱚᱜ ᱴᱷᱚᱯᱚᱝ ᱴᱩᱰᱩᱣᱟᱜ ᱪᱮᱫ ᱦᱟᱞ ᱦᱩᱭ ᱠᱟᱱᱟ, ᱯᱚᱨᱤᱵᱟᱨᱟᱜ ᱪᱮᱫ ᱦᱟᱞ ᱦᱩᱭ ᱠᱟᱱᱟ? ᱴᱷᱚᱯᱚᱝ ᱴᱩᱰᱩᱭ ᱫᱟᱬᱟ ᱠᱮᱫ ᱛᱮ ᱱᱤᱛᱚᱜ ᱩᱱᱤ ᱫᱚ ᱵᱟᱝ ᱫᱚ ᱯᱚᱭᱥᱟ ᱥᱟᱨᱮᱡ ᱮ ᱛᱟᱦᱮᱸ ᱠᱟᱱᱟ, ᱵᱟᱝ ᱯᱚᱭᱥᱟ ᱡᱚᱜᱟᱣ ᱞᱮᱫᱟ, ᱵᱟᱝ ᱫᱚ ᱯᱚᱨᱤᱵᱟᱨᱮ ᱧᱮᱞ ᱞᱮᱫ ᱠᱚᱣᱟ᱾ ᱠᱷᱟᱹᱞᱤ ᱦᱟᱱᱛᱮ ᱱᱟᱛᱮ ᱫᱟᱹᱲ ᱵᱟᱲᱟ ᱨᱮᱜᱮ ᱯᱚᱨᱤᱵᱟᱨ ᱫᱚ ᱱᱤᱛᱚᱜ ᱠᱚᱭ ᱵᱟᱲᱟᱭ ᱫᱟᱠᱚ ᱥᱚᱢᱟᱡᱽ ᱛᱟᱞᱟᱨᱮ᱾ ᱱᱟᱢᱵᱟᱨ ᱤᱧ ᱮᱢᱟᱜ ᱠᱟᱱᱟ, ᱯᱚᱭᱥᱟ ᱮᱢᱚᱜ ᱯᱮ, ᱚᱱᱟ ᱨᱮᱦᱚᱸ ᱢᱤᱫ ᱵᱟᱨ ᱴᱟᱠᱟ, 10-20 ᱴᱟᱠᱟ, ᱡᱟᱦᱟᱱᱟᱜ ᱜᱮᱯᱮ ᱵᱤᱪᱟᱹᱨᱟ᱾ ᱟᱹᱰᱤ ᱥᱚᱢᱟᱡᱽ ᱛᱟᱞᱟ ᱨᱮ ᱟᱹᱰᱤ ᱜᱮ ᱢᱮᱦᱱᱚᱛ ᱠᱟᱫᱟ᱾ ᱞᱮᱠᱤᱱ ᱟᱯᱮ ᱡᱤᱛᱱᱟ ᱯᱮ ᱤᱧᱟᱹᱜ ᱵᱷᱤᱰᱤᱭᱳ ᱯᱮ ᱧᱮᱞᱮᱫ ᱠᱟᱱ ᱠᱷᱟᱡ ᱛᱚ ᱫᱟᱬᱟ ᱵᱟᱹᱜᱤ ᱯᱮ ᱵᱚᱭᱦᱟ᱾ ᱥᱮᱨᱮᱧ ᱥᱤᱠᱟᱹᱨᱤᱭᱟᱹ ᱥᱮ ᱮᱠᱴᱟᱨ ᱠᱚ, ᱜᱟᱭᱚᱠ ᱠᱚ ᱦᱮᱱᱟᱜ ᱯᱮᱭᱟ, ᱥᱮ ᱰᱟᱱᱥᱟᱨ ᱦᱮᱱᱟᱜ ᱯᱮ, ᱰᱟᱱᱥᱟᱨ ᱫᱟᱬᱟᱱ ᱯᱮ, ᱠᱳᱭ ᱵᱟᱛ ᱵᱟᱝ ᱠᱟᱱᱟ᱾ ᱛᱚ ᱢᱮᱱ ᱢᱮᱱ ᱦᱚᱲ ᱦᱮᱱᱟᱜ ᱯᱮ, ᱫᱟᱬᱟ ᱵᱟᱹᱜᱤ ᱯᱮ, ᱟᱯᱮᱭᱟᱜ ᱵᱷᱮᱞᱩ ᱵᱮᱱᱟᱣ ᱯᱮ, ᱚᱠᱟᱨᱮ ᱦᱮᱱᱟᱜ ᱯᱮ ᱚᱸᱰᱮ ᱫᱩᱲᱩᱵ ᱫᱩᱲᱩᱵ ᱛᱮ ᱵᱷᱤᱰᱤᱭᱳ ᱵᱮᱱᱟᱣ ᱯᱮ ᱟᱨ ᱯᱳᱥᱴ ᱯᱮ ᱵᱷᱤᱰᱤᱭᱳ ᱤᱭᱩᱴᱩᱵᱽ ᱨᱮ᱾ ᱟᱨ ᱧᱮᱞ ᱢᱮ ᱪᱮᱠᱟᱛᱮ ᱟᱢ ᱵᱷᱮᱞᱩ ᱵᱟᱝ ᱵᱮᱱᱟᱜ ᱠᱟᱱ ᱛᱟᱢᱟ᱾ ᱟᱜᱟᱨ 10 ᱥᱟᱞ ᱜᱮᱨᱮᱱᱴᱤᱧ ᱮᱢᱟᱢ ᱠᱟᱱᱟ, 10 ᱥᱟᱞ ᱵᱟᱢ ᱫᱟᱬᱟ ᱞᱮᱠᱷᱟᱡ ᱵᱟᱝ, ᱟᱢᱟᱜ ᱵᱷᱮᱞᱩ ᱧᱮᱞ ᱛᱟᱢᱟ ᱛᱤᱱᱟᱹᱜ ᱵᱟᱲᱦᱟᱜ ᱛᱟᱢᱟ᱾ ᱦᱟᱹᱱᱤ ᱮᱢᱟᱢᱟ 5 ᱞᱟᱠᱷ ᱴᱟᱠᱟ, ᱱᱩᱭ ᱮᱢᱟᱢᱟ 5 ᱞᱟᱠᱷ ᱴᱟᱠᱟ, ᱛᱚᱵᱮ ᱧᱮᱞ ᱢᱮ ᱵᱷᱮᱞᱩ ᱪᱮᱫ ᱞᱮᱠᱟ ᱵᱟᱲᱦᱟᱜ ᱠᱟᱱ ᱛᱟᱢᱟ᱾ ᱟᱢᱟᱜ ᱵᱷᱮᱞᱩ ᱮᱢ ᱜᱷᱟᱴᱟᱣᱮᱫ ᱠᱟᱱ ᱫᱟᱬᱟ ᱫᱟᱬᱟ ᱛᱮ᱾ ᱵᱟᱠᱚ ᱢᱮᱱᱟ ᱪᱟᱹᱴᱩᱣᱟᱹ ᱦᱚᱲ ᱫᱚ ᱛᱤᱱᱟᱹᱜ ᱮᱢ ᱫᱟᱬᱟ ᱩᱱᱟᱹᱜ ᱱᱩᱭ ᱪᱟᱹᱴᱩᱣᱟᱹ ᱠᱚᱲᱟ ᱠᱟᱱ᱾ ᱥᱮ ᱟᱢ ᱢᱟᱱ ᱞᱤᱭᱟ ᱡᱮ ᱢᱤᱫᱴᱮᱱ ᱟᱢ ᱡᱟᱶᱟᱭ ᱠᱚᱲᱟ ᱠᱟᱱᱟᱢ, ᱢᱤᱫᱴᱮᱱ ᱱᱟᱹᱭᱦᱟᱹᱨ ᱛᱮᱢ ᱪᱟᱞᱟᱜ ᱠᱟᱱᱟ ᱵᱟᱨ ᱵᱟᱨ, ᱛᱚ ᱚᱸᱰᱮ ᱟᱢ ᱱᱟᱹᱭᱦᱟᱹᱨ ᱨᱮ ᱵᱷᱮᱞᱩ ᱠᱚ ᱮᱢᱟᱢᱟ? ᱵᱟᱠᱚ ᱮᱢᱟᱢᱟ᱾ ᱟᱫᱚ ᱱᱤᱭᱟᱹ ᱟᱯᱮ ᱞᱩᱛᱩᱨ ᱨᱮ ᱵᱤᱫ ᱯᱮ, ᱵᱟᱠᱷᱟᱡ ᱫᱚ ᱟᱵᱚᱣᱟᱜ ᱥᱟᱱᱛᱟᱲ ᱤᱱᱰᱟᱥᱴᱨᱤ ᱠᱟᱵᱷᱤ ᱜᱮ ᱟᱜᱮ ᱵᱟᱯᱮ ᱵᱟᱲᱦᱟᱣ ᱫᱟᱲᱮᱭᱟᱜᱼᱟ, ᱠᱟᱵᱷᱤ ᱜᱮ ᱵᱟᱝ᱾ ᱤᱧ ᱞᱤᱠᱷ ᱠᱟᱛᱮ ᱤᱧ ᱮᱢᱟᱯᱮ ᱠᱟᱱᱟ ᱥᱟᱫᱟ ᱠᱟᱜᱚᱡᱽ ᱨᱮ᱾ ᱱᱤᱛᱚᱜ ᱟᱵᱚ ᱥᱚᱢᱟᱡᱽ ᱛᱟᱞᱟ ᱡᱮᱛᱱᱟ ᱯᱷᱤᱞᱢ ᱠᱚ ᱵᱮᱱᱟᱣᱮᱫ ᱠᱟᱱ, ᱵᱷᱤᱭᱩ ᱦᱤᱡᱩᱜ ᱠᱟᱱ ᱛᱟᱠᱚᱣᱟ ᱤᱭᱩᱴᱩᱵᱽ ᱨᱮ? ᱵᱟᱝ ᱦᱤᱡᱩᱜ ᱠᱟᱱ ᱛᱟᱠᱚᱣᱟ᱾ ᱡᱮ ᱱᱤᱭᱟᱹ ᱠᱟᱱᱟ, ᱟᱯᱮ ᱛᱤᱱᱟᱹᱜ ᱯᱮ ᱫᱟᱬᱟᱭᱟ ᱵᱚᱭᱦᱟ, ᱩᱱᱟᱹᱜ ᱜᱮ ᱟᱯᱮ ᱵᱚᱭᱦᱟ ᱠᱚ ᱵᱷᱤᱞᱩ ᱯᱮᱭᱟ᱾ ᱪᱮᱫᱟᱜ ᱟᱯᱮ ᱢᱟ 50,000, 60,000 ᱨᱮᱱ ᱟᱣᱠᱟᱛ ᱜᱮᱠᱚ ᱢᱮᱛᱟᱣ ᱯᱮ᱾ ᱟᱢ ᱢᱟ ᱵᱟᱰᱟᱭ ᱢᱮᱠᱚ ᱦᱚᱲ ᱟᱭᱢᱟ ᱟᱭᱢᱟ ᱥᱤᱝᱜᱟᱨ ᱠᱟᱹᱱᱟᱹᱧ, ᱞᱮᱠᱤᱱ 50-60 ᱦᱟᱡᱟᱨ ᱨᱮᱱᱟᱜ ᱟᱣᱠᱟᱛ ᱜᱮ ᱢᱮᱱᱟᱜᱼᱟ᱾ ᱟᱣᱠᱟᱛ ᱪᱮᱫᱟᱜ ᱤᱧ ᱢᱮᱱᱫᱟ? ᱪᱮᱫᱟᱜ 50-60 ᱦᱟᱡᱟᱨ ᱯᱮ ᱦᱟᱛᱟᱣ ᱫᱟᱲᱮᱭᱟᱜᱼᱟ, ᱟᱫᱷᱤᱠ ᱵᱟᱯᱮ ᱦᱟᱛᱟᱣ᱾ ᱪᱮᱫᱟᱜ ᱚᱱᱠᱟ ᱜᱮ ᱟᱯᱮ ᱵᱷᱮᱞᱩ ᱯᱮ ᱠᱟᱫᱟ 50-60 ᱦᱟᱡᱟᱨ ᱛᱮᱜᱮ? ᱱᱤᱭᱟᱹ ᱫᱚ ᱤᱧ ᱟᱯᱮ ᱥᱟᱢᱡᱷᱟᱣ ᱤᱧ ᱠᱳᱥᱤᱥ ᱮᱫᱟ, ᱟᱯᱮ ᱵᱩᱡᱷᱟᱹᱣ ᱤᱧ ᱠᱳᱥᱤᱥ ᱮᱫᱟ, ᱞᱮᱠᱤᱱ ᱟᱯᱮ ᱵᱟᱯᱮ ᱵᱩᱡᱷᱟᱹᱣᱟ᱾ ᱪᱮᱫᱟᱜ 50-60 ᱦᱟᱡᱟᱨ ᱞᱟᱹᱜᱤᱫ ᱛᱮᱯᱮ ᱞᱟᱞᱪᱤᱜ ᱠᱟᱱᱟ, 50-60 ᱦᱟᱡᱟᱨ ᱛᱮᱯᱮ ᱵᱩᱞᱟᱹᱜ ᱠᱟᱱᱟ ᱟᱨ ᱫᱤᱥᱚᱢ ᱫᱤᱥᱚᱢ ᱯᱮ ᱫᱟᱬᱟᱱ ᱠᱟᱱᱟ? ᱛᱟᱢᱟᱜ ᱵᱷᱮᱞᱩ ᱫᱚ ᱪᱮᱫ? ᱳᱭ 50,000 ᱨᱮᱜᱮ ᱪᱮᱫ ᱵᱷᱮᱞᱩ ᱡᱤ? ᱥᱮᱨᱮᱧ ᱢᱟ ᱵᱟᱹᱲᱤᱭᱟᱹ ᱵᱟᱹᱲᱤᱭᱟᱹᱢ ᱥᱮᱨᱮᱧ ᱠᱟᱜ, ᱞᱮᱠᱤᱱ ᱥᱮᱨᱮᱧ ᱨᱮ ᱟᱢ ᱵᱷᱮᱞᱩ ᱵᱟᱢ ᱮᱢᱟᱣᱟᱫᱟ᱾ ᱥᱮᱨᱮᱧ ᱫᱚ ᱜᱟᱭᱟ ᱠᱟᱞᱟ ᱠᱟᱱ ᱛᱟᱢᱟ, ᱟᱢᱟᱜ ᱚᱱᱟ ᱠᱟᱞᱟ ᱨᱮᱱᱟᱜ ᱵᱷᱮᱞᱩ ᱵᱟᱢ ᱮᱢᱟᱣᱟᱫᱟ᱾ ᱪᱮᱫ ᱮᱢ ᱮᱢᱟᱣᱟᱫᱟ ᱟᱢ? 50-60 ᱦᱟᱡᱟᱨ ᱜᱮ ᱵᱷᱮᱞᱩ ᱮᱢᱟᱣᱟᱫᱟ᱾ ᱵᱟᱠᱷᱟᱱ ᱱᱤᱛ ᱛᱮ ᱟᱵᱚ ᱥᱟᱱᱛᱟᱲ ᱤᱱᱰᱟᱥᱴᱨᱤ ᱟᱜᱟᱨ 2005 ᱠᱷᱚᱱ ᱵᱟᱯᱮ ᱫᱟᱬᱟ ᱞᱮᱠᱷᱟᱱ, ᱱᱤᱛ ᱛᱮ ᱟᱵᱚ ᱥᱟᱱᱛᱟᱲ ᱤᱱᱰᱟᱥᱴᱨᱤ ᱵᱷᱳᱡᱽᱯᱩᱨᱤ ᱞᱮᱵᱮᱞ ᱨᱮᱯᱮ ᱛᱟᱦᱮᱸ ᱠᱚᱜᱼᱟ, ᱵᱷᱳᱡᱽᱯᱩᱨᱤ ᱞᱮᱵᱮᱞ ᱨᱮ᱾ ᱤᱧ ᱜᱮᱨᱮᱱᱴᱤ ᱚᱞ ᱠᱟᱛᱮ ᱤᱧ ᱮᱢᱟ ᱥᱟᱫᱟ ᱠᱟᱜᱚᱡᱽ ᱨᱮ᱾ ᱞᱮᱠᱤᱱ ᱟᱯᱮ ᱚᱱᱠᱟ ᱦᱚᱲ ᱵᱟᱯᱮ, ᱢᱤᱫ ᱢᱟ ᱟᱯᱮ ᱦᱚᱲ ᱵᱟᱯᱮ ᱚᱱᱠᱟ ᱵᱟᱯᱮ ᱦᱮᱣᱟ ᱞᱮᱫ ᱠᱚ᱾ ᱪᱮᱫ ᱞᱮᱠᱟ ᱯᱮ ᱯᱷᱮᱢᱚᱥ ᱮᱱᱟ ᱚᱱᱠᱟ ᱫᱟᱬᱟᱭ ᱢᱮ, ᱫᱟᱬᱟᱭ ᱢᱮ᱾ ᱦᱚᱲ ᱫᱚ ᱪᱮᱫ ᱞᱮᱠᱟᱢ ᱟᱹᱪᱩ ᱤᱭᱟᱹᱭᱮᱭᱟ, ᱦᱮᱣᱟᱭᱮᱭᱟ, ᱚᱱᱮ ᱚᱱᱠᱟ᱾ ᱟᱢ ᱚᱲᱟᱜ ᱦᱟᱱᱛᱮ ᱛᱟᱦᱮᱸ ᱠᱟᱛᱮ, ᱚᱠᱟ ᱦᱮᱱᱟᱢ ᱚᱸᱰᱮ ᱜᱮ ᱛᱟᱦᱮᱸ ᱠᱟᱛᱮ ᱵᱷᱤᱰᱤᱭᱳᱢ ᱵᱮᱱᱟᱣ ᱜᱮᱭᱟ, ᱵᱷᱟᱭᱨᱟᱞ ᱠᱚᱜ ᱟᱢ, ᱵᱷᱟᱭᱨᱟᱞ ᱠᱚᱜ ᱟᱢ, ᱵᱷᱟᱭᱨᱟᱞ ᱠᱚᱜ ᱟᱢ᱾ ᱵᱚᱞᱮ ᱟᱢ ᱞᱟᱹᱜᱤᱫ ᱛᱮ ᱯᱟᱭᱥᱟ ᱠᱚ ᱦᱚᱲ ᱠᱚ ᱰᱤᱢᱟᱱᱰ, ᱤᱧ ᱱᱤᱱᱟᱹᱜ ᱯᱟᱭᱥᱟᱧ ᱮᱢᱟᱢᱟ, 5 ᱞᱟᱠᱷ ᱤᱧ ᱮᱢᱟᱢᱟ, 10 ᱞᱟᱠᱷ ᱤᱧ ᱮᱢᱟᱢᱟ, ᱦᱤᱡᱩᱜ ᱢᱮ ᱟᱞᱮ ᱥᱮᱫ᱾ ᱚᱱᱟ 2 ᱜᱷᱚᱱᱴᱟ 3 ᱜᱷᱚᱱᱴᱟᱢ ᱛᱟᱦᱮᱸ ᱞᱮᱱᱠᱷᱟᱱ ᱛᱚᱵᱮ ᱦᱮᱸ, ᱵᱷᱟᱭ ᱵᱟᱱᱫᱮ ᱢᱮ ᱠᱩᱪ ᱫᱟᱢ ᱦᱮ᱾ 2 ᱜᱷᱚᱱᱴᱟ ᱞᱟᱹᱜᱤᱫ 5 ᱞᱟᱠᱷ ᱦᱟᱛᱟᱣ ᱮᱫᱟ᱾ ᱱᱩᱭ ᱠᱟᱱᱟᱭ ᱠᱟᱞᱟᱠᱟᱨ, ᱱᱩᱭ ᱠᱟᱱᱟᱭ ᱥᱤᱝᱜᱟᱨ, ᱱᱩᱭ ᱠᱟᱱᱟᱭ ᱮᱠᱴᱚᱨ᱾ ᱟᱯᱮᱭᱟᱜ ᱠᱳᱭ ᱵᱷᱮᱞᱩ ᱵᱟᱹᱧ ᱧᱮᱞ ᱮᱫᱟ ᱥᱚᱢᱟᱡᱽ, ᱥᱟᱱᱛᱟᱲ ᱥᱚᱢᱟᱡᱽ ᱨᱮ᱾ ᱟᱨ ᱱᱤᱭᱟᱹ ᱠᱟᱛᱷᱟ ᱤᱧ ᱨᱚᱲ ᱠᱮᱫ, ᱱᱤᱭᱟᱹ ᱫᱚ ᱦᱟᱹᱠᱤᱠᱟᱛ ᱠᱟᱱᱟ᱾ ᱟᱯᱮ ᱵᱟᱯᱮ ᱵᱩᱡᱷᱟᱹᱣᱟ ᱥᱮᱯᱮ ᱮᱸᱫᱽᱨᱮᱜᱼᱟ, ᱚᱱᱟ ᱟᱯᱮ ᱩᱯᱚᱨ ᱰᱤᱯᱮᱱᱰ ᱠᱟᱱᱟ᱾ ᱮᱸᱫᱽᱨᱮ ᱯᱮ ᱟᱹᱭᱠᱟᱹᱣ ᱠᱷᱟᱡ ᱟᱹᱭᱠᱟᱹᱣ ᱯᱮ, ᱤᱧ ᱫᱚ ᱦᱟᱹᱠᱤᱠᱟᱛ ᱤᱧ ᱨᱚᱲᱟ, ᱡᱮ ᱥᱚᱢᱟᱡᱽ ᱛᱟᱞᱟᱨᱮ ᱧᱮᱞᱚᱜ ᱠᱟᱱᱟ᱾ ᱟᱯᱮᱭᱟᱜ ᱵᱷᱮᱞᱩᱣᱟᱜ ᱚᱠᱚᱭ ᱦᱚᱸ ᱵᱟᱠᱚ ᱵᱷᱮᱞᱩᱣᱟᱜ᱾ ᱠᱷᱟᱹᱞᱤ ᱦᱚᱲ ᱯᱷᱳᱴᱳ ᱠᱷᱤᱪᱟᱹᱣᱟ, ᱵᱟᱥ, ᱛᱟᱭᱚᱢ ᱛᱮ ᱦᱤᱲᱤᱧ ᱛᱟᱢᱟ᱾ ᱚᱱᱠᱟ ᱵᱮᱱᱟᱜ ᱢᱮ ᱡᱮ ᱵᱚᱞᱮ ᱯᱷᱳᱴᱳ ᱨᱮ ᱟᱢᱮᱢ ᱵᱚᱞᱮ ᱦᱮᱸ ᱪᱟᱸᱫᱳ ᱞᱮᱠᱟᱭ ᱥᱟᱨᱦᱟᱣ ᱢᱮ᱾ ᱢᱟ ᱛᱚᱵᱮ ᱡᱟᱫᱟ ᱵᱟᱹᱧ ᱨᱚᱲᱟ, ᱵᱟᱠᱤ ᱵᱟᱛ ᱡᱚᱛᱚ ᱟᱯᱮ ᱥᱚᱢᱚᱡᱽᱫᱟᱨ ᱜᱮᱭᱟ ᱯᱮ᱾ ᱢᱟ ᱛᱚᱵᱮ᱾